ᱚᱱᱟ ᱛᱮᱢᱟ ᱠᱚ ᱵᱟᱧᱪᱟᱣᱟ᱾ ᱛᱚ ᱟᱵᱚᱨᱮᱱ ᱵᱚᱸᱜᱟ ᱵᱩᱨᱩ ᱦᱚᱸ ᱢᱤᱫᱴᱟᱝ ᱯᱟᱹᱛᱭᱟᱹᱣ ᱜᱮ, ᱚᱱᱫᱷᱚ ᱯᱟᱹᱛᱭᱟᱹᱣ ᱜᱮ, ᱞᱮᱠᱤᱱ ᱚᱱᱟ ᱧᱩᱛᱩᱢ ᱛᱮ ᱜᱟᱞᱢᱟᱨᱟᱣ ᱮᱢ ᱮᱦᱚᱵ ᱞᱮᱠᱷᱟᱱ, ᱵᱟᱠᱷᱮᱬᱮᱢ ᱮᱦᱚᱵ ᱞᱮᱠᱷᱟᱱ ᱥᱟᱸᱜᱮ ᱦᱚᱲ ᱠᱚ ᱥᱩᱨᱩᱜᱼᱟ, ᱡᱩᱢᱤᱫᱚᱜᱼᱟ ᱠᱚ, ᱢᱟᱱᱮ ᱡᱟᱣᱨᱟᱜ ᱟᱠᱚ, ᱡᱩᱢᱤᱫ ᱫᱚ ᱵᱟᱝᱟ, ᱡᱟᱣᱨᱟᱜ ᱟᱠᱚ᱾ ᱫᱤᱠᱩ ᱠᱚᱣᱟᱜ ᱦᱚᱸ ᱚᱱᱠᱟ ᱜᱮ᱾ ᱞᱮᱠᱤᱱ ᱟᱵᱚᱣᱟᱜ ᱱᱤᱛ ᱡᱟᱦᱟᱸ ᱡᱩᱢᱤᱫ ᱵᱟᱠᱷᱮᱬ ᱤᱧᱤᱧ ᱥᱟᱯᱲᱟᱣ ᱟᱠᱟᱫ ᱨᱮ, ᱚᱱᱟ ᱵᱟᱠᱷᱮᱬ ᱨᱮᱜᱮ ᱛᱟᱭᱚᱢ ᱫᱚ ᱪᱮᱫ ᱵᱚ ᱜᱟᱞᱢᱟᱨᱟᱣ ᱠᱟᱱᱟ? ᱢᱟ ᱵᱚᱸᱜᱟ ᱵᱩᱨᱩ ᱠᱚ, ᱟᱯᱮ ᱟᱞᱮ ᱫᱟᱲᱮ ᱟᱨ ᱜᱚᱲᱚ ᱮᱢᱟᱞᱮ ᱯᱮ, ᱡᱮᱢᱚᱱ ᱦᱤᱸᱥᱟᱹ ᱥᱩᱭᱟᱹ ᱵᱟᱹᱜᱤ ᱠᱟᱛᱮ ᱟᱞᱮ ᱡᱩᱢᱤᱫ ᱫᱟᱲᱮ ᱞᱮ ᱥᱟᱨᱥᱟᱣ ᱨᱟᱠᱟᱵ ᱢᱟ ᱟᱨ ᱟᱞᱮᱭᱟᱜ ᱡᱟᱹᱛᱤ ᱫᱷᱚᱨᱚᱢ ᱦᱟᱥᱟ ᱵᱷᱟᱥᱟ ᱠᱚᱞᱮ ᱵᱟᱧᱪᱟᱣ ᱢᱟ᱾ ᱟᱫᱚ ᱱᱚᱜᱼᱚ ᱱᱚᱰᱮ ᱜᱮ ᱢᱮᱡᱤᱠᱟᱞ ᱟᱨ ᱞᱚᱡᱤᱠᱟᱞ ᱨᱮᱭᱟᱜ ᱯᱞᱟᱥ ᱮᱱᱟ᱾ ᱤᱱᱟᱹᱠᱷᱟᱱ ᱨᱩᱢᱩᱜ ᱵᱩᱞᱩᱜ ᱡᱟᱜᱟ ᱨᱮ ᱱᱤᱛ ᱫᱚ ᱪᱮᱸᱜᱷᱟ ᱪᱮᱛᱱᱟ ᱠᱟᱛᱮ ᱡᱩᱢᱤᱫ ᱟᱨ ᱡᱤᱛᱠᱟᱹᱨᱚᱜ ᱥᱮᱫ ᱵᱚ ᱛᱟᱲᱟᱢᱮᱜᱼᱟ᱾ ᱟᱫᱚ ᱱᱚᱜᱼᱚ ᱱᱚᱣᱟ ᱜᱮᱠᱚ ᱢᱮᱛᱟᱜᱼᱟ ᱣᱤᱥᱰᱚᱢ, ᱡᱮ ᱟᱢᱟᱜ ᱥᱚᱢᱟᱡᱽ ᱵᱟᱧᱪᱟᱣ ᱞᱟᱹᱜᱤᱫ ᱟᱢᱨᱤᱱ ᱥᱟᱸᱜᱮ ᱦᱚᱲ ᱥᱩᱛᱩᱜ ᱠᱟᱛᱮ ᱡᱩᱢᱤᱫ ᱠᱚ ᱞᱟᱹᱜᱤᱫ ᱟᱢ ᱢᱮᱡᱤᱠ ᱠᱷᱚᱡ ᱰᱷᱮᱨ ᱞᱚᱡᱤᱠ ᱥᱮᱫ ᱤᱫᱤ ᱠᱚ ᱞᱟᱹᱜᱤᱫ ᱟᱨ ᱤᱫᱤ ᱠᱟᱛᱮ ᱯᱷᱤᱨ ᱟᱢᱟᱜ ᱥᱚᱢᱟᱡᱽ ᱨᱮᱭᱟᱜ ᱡᱟᱦᱟᱸ ᱚᱥᱛᱤᱛᱣ, ᱦᱟᱥᱟ ᱵᱷᱟᱥᱟ ᱡᱟᱹᱛᱤ ᱫᱷᱚᱨᱚᱢ ᱠᱚ ᱵᱟᱧᱪᱟᱣ ᱞᱟᱹᱜᱤᱫ ᱱᱚᱣᱟ ᱠᱟᱹᱢᱤ ᱦᱩᱭᱩᱜᱼᱟ᱾ ᱟᱫᱚ ᱡᱟᱦᱟᱸ ᱨᱮ ᱢᱮᱡᱤᱠ ᱟᱨ ᱞᱚᱡᱤᱠ ᱢᱮᱥᱟ ᱠᱟᱛᱮ ᱵᱟᱧᱪᱟᱜ ᱨᱮᱭᱟᱜ, ᱡᱩᱢᱤᱫᱚᱜ ᱨᱮᱭᱟᱜ, ᱵᱟᱹᱲᱤᱡᱟᱜ ᱠᱚ ᱵᱟᱹᱜᱤᱭᱟᱜ ᱨᱮᱭᱟᱜ ᱢᱤᱫᱴᱟᱝ ᱫᱟᱲᱮ ᱵᱮᱱᱟᱣ ᱨᱟᱠᱟᱵᱼᱟ, ᱚᱱᱟ ᱜᱮ ᱠᱟᱱᱟ ᱣᱤᱥᱰᱚᱢ᱾ ᱦᱤᱱᱫᱤ ᱛᱮᱫᱚ ᱣᱤᱥᱰᱚᱢ ᱢᱟᱱᱮ ᱫᱚ ᱵᱩᱫᱽᱫᱷᱤᱢᱚᱛᱟ, ᱜᱮᱭᱟᱱ᱾ ᱟᱫᱚ ᱟᱵᱚᱣᱟᱜ ᱥᱚᱢᱟᱡᱽ ᱨᱮᱫᱚ ᱱᱤᱛ ᱦᱟᱹᱵᱤᱡ ᱟᱹᱫᱤᱵᱟᱹᱥᱤ ᱠᱚ ᱛᱟᱞᱟᱨᱮ ᱥᱟᱱᱛᱟᱲ, ᱞᱟᱲᱠᱟ, ᱢᱩᱸᱰᱟᱹ, ᱩᱨᱟᱸᱣ, ᱠᱷᱟᱲᱭᱟ, ᱡᱮᱛᱮ ᱨᱩᱢᱩᱜ ᱵᱩᱞᱩᱜ ᱨᱮᱜᱮ ᱢᱮᱱᱟᱜ ᱠᱚᱣᱟ᱾ ᱟᱨ ᱱᱤᱛ ᱦᱚᱸ ᱥᱟᱨᱱᱟ ᱫᱷᱚᱨᱚᱢ ᱠᱳᱰ ᱧᱩᱛᱩᱢ ᱛᱮ ᱟᱵᱚ ᱵᱷᱟᱨᱚᱛ ᱡᱟᱠᱟᱛ ᱨᱮ ᱡᱟᱦᱟᱸ ᱫᱷᱚᱨᱚᱢ ᱢᱟᱱᱚᱛ ᱞᱟᱲᱟᱣᱱᱟ ᱵᱚ ᱪᱟᱞᱟᱣ ᱟᱠᱟᱫᱼᱟ, ᱱᱚᱣᱟ ᱨᱮᱭᱟᱜ ᱩᱫᱽᱫᱮᱥᱥᱚ ᱫᱚ ᱠᱮᱣᱚᱞ ᱫᱷᱚᱨᱚᱢ ᱵᱟᱧᱪᱟᱣ ᱫᱚ ᱵᱟᱝ ᱠᱟᱱᱟ᱾ ᱫᱷᱚᱨᱚᱢ ᱧᱩᱛᱩᱢ ᱛᱮ ᱦᱚᱲ ᱡᱩᱢᱤᱫ ᱠᱟᱛᱮ ᱡᱤᱛᱠᱟᱹᱨ ᱠᱚᱨᱮᱱᱟᱜ ᱞᱚᱠᱠᱷᱚ ᱠᱟᱱᱟ᱾ ᱮᱴᱟᱜ ᱠᱚᱫᱚ ᱫᱷᱚᱨᱚᱢᱮ ᱡᱩᱢᱤᱫᱮᱫ ᱠᱚᱣᱟ, ᱟᱵᱚᱣᱟᱜ ᱫᱷᱚᱨᱚᱢ ᱫᱚ ᱱᱤᱛ ᱦᱟᱹᱵᱤᱡ ᱟᱵᱚ ᱵᱟᱭ ᱡᱩᱢᱤᱫ ᱠᱮᱫ ᱵᱚᱣᱟ᱾ ᱡᱮᱦᱮᱛᱩ ᱟᱵᱚᱣᱟᱜ ᱟᱹᱛᱩ ᱟᱹᱛᱩ ᱨᱮ ᱡᱟᱦᱮᱨ ᱛᱷᱟᱱ, ᱢᱟᱹᱡᱷᱤ ᱛᱷᱟᱱ ᱢᱮᱱᱟᱜᱼᱟ, ᱢᱟᱹᱡᱷᱤ ᱵᱟᱵᱟ, ᱱᱟᱭᱠᱮ ᱵᱟᱵᱟ ᱢᱮᱱᱟᱜ ᱠᱚᱣᱟ, ᱵᱚᱸᱜᱟ ᱵᱩᱨᱩ ᱦᱚᱸ ᱦᱩᱭᱩᱜ ᱠᱟᱱ ᱜᱮᱭᱟ, ᱞᱮᱠᱤᱱ ᱡᱩᱢᱤᱫ ᱨᱮᱭᱟᱜ ᱚᱸᱰᱮ ᱠᱳᱱᱳ ᱠᱚᱱᱥᱮᱯᱴ ᱜᱮ ᱵᱟᱹᱱᱩᱜᱼᱟ, ᱟᱭᱰᱤᱭᱟ ᱜᱮ ᱵᱟᱹᱱᱩᱜᱼᱟ᱾ ᱠᱮᱣᱚᱞ ᱢᱮᱡᱤᱠᱟᱞ ᱟᱭᱰᱤᱭᱟ ᱢᱮᱱᱟᱜᱼᱟ, ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱧᱟᱢ ᱨᱮᱭᱟᱜ᱾ ᱛᱚ ᱱᱚᱣᱟ ᱠᱟᱛᱷᱟ ᱟᱯᱮ ᱯᱮ ᱵᱩᱡᱷᱟᱹᱣ ᱠᱮᱫ ᱤᱧ ᱟᱥᱚᱜᱼᱟ᱾ ᱛᱚ ᱱᱤᱛ ᱫᱚ ᱟᱵᱚ ᱠᱚ ᱛᱟᱞᱟᱨᱮ ᱪᱮᱞᱮᱧᱡᱽ ᱞᱮᱠᱟ ᱱᱚᱣᱟ ᱡᱩᱢᱤᱫᱚᱜ ᱨᱮᱭᱟᱜ ᱢᱟᱢᱞᱟ ᱫᱚ ᱢᱮᱱᱟᱜᱼᱟ, ᱞᱮᱠᱤᱱ ᱟᱵᱚ ᱱᱤᱛ ᱡᱟᱦᱟᱸ ᱦᱚᱨ ᱰᱟᱦᱟᱨ ᱵᱚ ᱵᱮᱱᱟᱣ ᱠᱮᱜᱼᱟ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱡ, ᱡᱮ ᱢᱟᱨᱮ ᱩᱭᱦᱟᱹᱨ ᱢᱟᱨᱮ ᱰᱟᱦᱟᱨ ᱵᱚ ᱵᱟᱹᱜᱤᱭᱟ, ᱱᱟᱣᱟ ᱩᱭᱦᱟᱹᱨ ᱱᱟᱣᱟ ᱰᱟᱦᱟᱨ ᱵᱚ ᱟᱯᱱᱟᱨᱟ᱾ ᱛᱮ ᱠᱟᱹᱢᱤ ᱨᱮᱭᱟᱜ ᱥᱮᱱᱴᱨᱟᱞ ᱯᱚᱭᱮᱱᱴ ᱫᱚ ᱠᱟᱱᱟ ᱡᱩᱢᱤᱫᱚᱜ᱾ ᱟᱨ ᱡᱩᱢᱤᱫ ᱠᱟᱛᱮ ᱜᱮ ᱟᱵᱚ ᱥᱚᱢᱟᱡᱽ ᱨᱮᱭᱟᱜ ᱵᱟᱹᱲᱤᱡ ᱡᱤᱱᱤᱥ ᱠᱚᱵᱚ ᱪᱟᱵᱟᱭᱟ᱾ ᱨᱩᱢᱩᱜ ᱠᱚ, ᱵᱩᱞᱩᱜ ᱠᱚ, ᱰᱟᱹᱱ ᱠᱚ, ᱮᱢᱟᱱ ᱛᱮᱱ ᱱᱚᱣᱟ ᱵᱚ ᱪᱟᱵᱟᱭᱟ᱾ ᱱᱚᱣᱟ ᱢᱟᱲᱟᱝ ᱢᱟ ᱨᱚᱲ ᱦᱩᱭᱩᱜᱼᱟ ᱪᱟᱵᱟᱭ ᱞᱟᱹᱜᱤᱫ᱾ ᱟᱫᱚ ᱟᱵᱚ ᱨᱚᱲ ᱵᱚ ᱮᱦᱚᱵ ᱠᱮᱜᱼᱟ, ᱤᱱᱟᱹᱠᱷᱟᱱ ᱥᱚᱢᱟᱡᱽ ᱨᱮ ᱱᱚᱣᱟ ᱵᱤᱪᱟᱹᱨ ᱦᱩᱭᱩᱜ ᱠᱟᱱᱟ᱾ ᱟᱨ ᱛᱮᱥᱟᱨ ᱡᱤᱱᱤᱥ ᱫᱚ ᱦᱩᱭᱩᱜ ᱠᱟᱱᱟ, ᱟᱹᱫᱤᱵᱟᱹᱥᱤ ᱠᱟᱱᱟ ᱵᱚ, ᱵᱟᱝᱜᱟᱞᱤ, ᱵᱤᱦᱟᱨᱤ, ᱩᱰᱤᱭᱟᱹ ᱞᱮᱠᱟ ᱢᱤᱫᱴᱟᱝ ᱱᱟᱣᱟ, ᱢᱟᱱᱮ ᱵᱷᱮᱜᱟᱨ ᱥᱚᱢᱟᱡᱽ, ᱟᱹᱫᱤᱵᱟᱹᱥᱤ ᱥᱚᱢᱟᱡᱽ᱾ ᱵᱷᱟᱨᱚᱛ ᱨᱮᱭᱟᱜ ᱥᱚᱝᱵᱤᱫᱷᱟᱱ ᱨᱮᱦᱚᱸ ᱟᱵᱚ ᱴᱷᱟᱶ ᱠᱚ ᱮᱢ ᱟᱠᱟᱣᱟᱫ ᱵᱚᱣᱟ᱾ ᱛᱚ ᱚᱱᱟ ᱥᱚᱢᱟᱡᱽ ᱵᱟᱧᱪᱟᱜ ᱞᱟᱹᱜᱤᱫ ᱛᱮ ᱦᱟᱥᱟ ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱠᱚ ᱵᱟᱧᱪᱟᱣ ᱛᱮᱜᱮ ᱦᱩᱭᱩᱜᱼᱟ᱾ ᱟᱫᱚ ᱵᱚ ᱡᱩᱢᱤᱫ ᱞᱮᱱᱠᱷᱟᱱ ᱟᱵᱚ ᱵᱟᱧᱪᱟᱣ ᱫᱟᱲᱮᱭᱟᱜᱼᱟ᱾ ᱱᱤᱛ ᱫᱚ ᱵᱟᱵᱚ ᱡᱩᱢᱤᱫ ᱟᱠᱟᱫ ᱟᱠᱟᱱ ᱛᱮ ᱵᱷᱟᱨᱚᱛ ᱫᱤᱥᱚᱢ ᱨᱮ ᱢᱤᱫᱴᱟᱝ ᱨᱟᱡᱽ ᱵᱚ ᱧᱟᱢ ᱠᱮᱜᱼᱟ, ᱡᱷᱟᱲᱠᱷᱚᱸᱰ ᱨᱟᱡᱽ᱾ ᱵᱷᱟᱨᱚᱛ ᱫᱤᱥᱚᱢ ᱨᱮ ᱢᱤᱫᱴᱟᱝ ᱵᱷᱟᱥᱟ ᱵᱚ ᱢᱟᱱᱚᱛ ᱠᱮᱜᱼᱟ, ᱨᱟᱥᱴᱨᱤᱭᱚ ᱢᱟᱱᱭᱚᱛᱟ ᱥᱟᱱᱛᱟᱞᱤ ᱯᱟᱹᱨᱥᱤ᱾ ᱛᱚ ᱦᱟᱥᱟ ᱟᱨ ᱵᱷᱟᱥᱟ ᱵᱟᱱᱟᱨ ᱵᱚ ᱡᱤᱛᱠᱟᱹᱨ ᱟᱠᱟᱫ ᱨᱮᱦᱚᱸ ᱟᱵᱚ ᱫᱚ ᱪᱟᱯᱚ ᱡᱩᱲᱩ ᱜᱮ᱾ ᱱᱟ ᱵᱷᱟᱥᱟ ᱨᱮᱭᱟᱜ ᱠᱳᱭ ᱢᱟᱱ ᱢᱟᱱᱚᱛ ᱵᱚ ᱧᱟᱢᱮᱜᱼᱟ, ᱱᱟ ᱦᱟᱥᱟ ᱢᱟᱱᱮ ᱡᱷᱟᱲᱠᱷᱚᱸᱰ ᱨᱟᱡᱽ ᱨᱮ ᱢᱩᱠᱷᱭᱚᱢᱚᱱᱛᱨᱤ, ᱨᱟᱡᱽᱡᱚᱯᱟᱞ, ᱵᱤᱨᱳᱫᱷᱤ ᱫᱚᱞ ᱱᱮᱛᱟ ᱥᱟᱱᱛᱟᱞ ᱟᱹᱫᱤᱵᱟᱹᱥᱤ ᱜᱮ, ᱞᱮᱠᱤᱱ ᱪᱟᱯᱚ ᱡᱩᱲᱩ᱾ ᱠᱟᱨᱚᱱ ᱡᱩᱢᱤᱫ ᱵᱟᱹᱱᱩᱜ ᱵᱚᱣᱟ᱾ ᱥᱟᱸᱜᱮ ᱦᱚᱲ ᱢᱮᱡᱤᱠᱮᱞ ᱫᱩᱱᱤᱭᱟᱹ ᱨᱮᱜᱮ ᱢᱮᱱᱟᱜ ᱠᱚᱣᱟ᱾ ᱡᱚᱢ ᱧᱩ, ᱮᱱᱮᱡ ᱥᱮᱨᱮᱧ, ᱨᱟᱹᱥᱠᱟᱹ ᱨᱚᱢᱚᱡᱽ, ᱵᱚᱸᱜᱟ ᱵᱩᱨᱩ ᱨᱮᱜᱮ ᱢᱮᱱᱟᱜ ᱠᱚᱣᱟ᱾ ᱡᱩᱢᱤᱫ ᱠᱟᱛᱷᱟ ᱵᱟᱠᱚ ᱵᱤᱪᱟᱹᱨ ᱟᱠᱟᱫᱼᱟ᱾ ᱟᱨ ᱵᱟᱹᱲᱤᱡᱟᱜ ᱵᱚ ᱥᱟᱦᱟᱭᱟ, ᱚᱱᱟ ᱨᱮᱭᱟᱜ ᱪᱤᱱᱛᱟᱹ ᱵᱟᱹᱱᱩᱜᱼᱟ᱾ ᱟᱨ ᱡᱩᱢᱤᱫ ᱠᱟᱛᱮ ᱟᱵᱚᱣᱟᱜ ᱵᱟᱝᱜᱟᱞᱤ, ᱵᱤᱦᱟᱨᱤ, ᱩᱰᱤᱭᱟᱹ ᱠᱚ ᱞᱮᱠᱟ ᱦᱟᱥᱟ ᱵᱷᱟᱥᱟ ᱡᱟᱹᱛᱤ ᱫᱷᱚᱨᱚᱢ ᱵᱚ ᱵᱟᱧᱪᱟᱣᱟ, ᱚᱱᱟ ᱨᱮᱭᱟᱜ ᱟᱹᱭᱩᱨᱤᱭᱟᱹ ᱠᱚᱴᱷᱮᱱ, ᱪᱟᱦᱮ ᱥᱟᱢᱟᱡᱤᱠ ᱟᱹᱭᱩᱨᱤᱭᱟᱹ, ᱨᱟᱡᱽᱱᱤᱛᱤᱠ ᱟᱹᱭᱩᱨᱤᱭᱟᱹ, ᱫᱷᱟᱨᱢᱤᱠ ᱟᱹᱭᱩᱨᱤᱭᱟᱹ, ᱪᱮ ᱚᱞᱚᱜ ᱯᱟᱲᱦᱟᱜ ᱟᱹᱭᱩᱨᱤᱭᱟᱹ, ᱱᱚᱣᱟ ᱠᱚ ᱵᱟᱵᱚ ᱵᱤᱪᱟᱹᱨᱮᱜᱼᱟ᱾ ᱟᱫᱚ ᱱᱤᱛ ᱫᱚ ᱟᱵᱚ ᱮᱠᱫᱚᱢ ᱴᱷᱤᱠ ᱦᱚᱨ ᱵᱚ ᱥᱟᱵ ᱟᱠᱟᱜᱼᱟ ᱟᱨ ᱵᱚ ᱡᱤᱛᱠᱟᱹᱨ ᱜᱮᱭᱟ, ᱞᱮᱠᱤᱱ ᱟᱹᱰᱤ ᱟᱵᱚ ᱦᱚᱨᱚᱵᱚᱨᱚ ᱱᱚᱣᱟ ᱠᱟᱹᱢᱤ ᱦᱩᱭ ᱟᱵᱚᱣᱟ᱾ ᱱᱮᱠᱥᱴ ᱢᱤᱫᱴᱟᱝ ᱠᱟᱛᱷᱟ ᱤᱧ ᱞᱟᱹᱭ ᱥᱟᱱᱟᱧᱟ᱾ ᱟᱵᱚᱭᱤᱡ ᱢᱤᱫᱴᱟᱝ ᱟᱹᱭᱩᱨᱤᱭᱟᱹ, ᱵᱩᱰᱷᱟᱱ ᱢᱟᱨᱰᱤ, ᱨᱟᱩᱨᱠᱮᱞᱟ, ᱩᱲᱤᱥᱥᱟ᱾ ᱱᱩᱭ ᱟᱵᱚᱭᱤᱡ ᱟᱹᱰᱤ ᱨᱟᱱᱰᱟᱢ ᱯᱞᱮᱭᱟᱨ ᱠᱟᱱᱟᱭ, ᱟᱹᱰᱤ ᱢᱟᱨᱟᱝ ᱟᱹᱭᱩᱨᱤᱭᱟᱹ ᱠᱟᱱᱟᱭ᱾ ᱟᱫᱚ ᱛᱟᱞᱟᱨᱮ ᱩᱱᱤ, ᱤᱧ ᱡᱟᱦᱟᱸ ᱨᱤᱯᱳᱨᱴ ᱤᱧ ᱧᱟᱢ ᱠᱮᱜᱼᱟ, ᱡᱮ ᱛᱷᱚᱲᱟ ᱢᱚᱱᱮ ᱫᱩᱠ ᱮᱱᱟ ᱪᱮ ᱜᱚᱢᱠᱮ ᱤᱧᱟᱹᱜ ᱵᱟᱨᱮ ᱨᱮ ᱡᱩᱢ ᱢᱤᱴᱤᱝ ᱨᱮᱜᱮ ᱱᱚᱣᱟᱭ ᱞᱟᱹᱭ ᱠᱮᱜᱼᱟ, ᱡᱮ ᱩᱱᱠᱩ ᱡᱮ 15 ᱡᱚᱱ ᱪᱮ ᱛᱤᱱᱟᱹᱜ ᱜᱟᱱ ᱵᱚ ᱥᱟᱢᱟᱝ ᱟᱠᱟᱫ ᱠᱚᱣᱟ, ᱟᱹᱭᱩᱨᱤᱭᱟᱹ ᱡᱟᱦᱟᱸᱭ ᱟᱵᱚᱣᱟᱜ ᱥᱚᱢᱟᱡᱽ ᱨᱤᱱ ᱦᱚᱲ, ᱢᱟᱨᱮ ᱩᱭᱦᱟᱹᱨ ᱢᱟᱨᱮ ᱰᱟᱦᱟᱨ ᱨᱮᱜᱮ ᱡᱷᱟᱹᱞᱤ ᱛᱷᱟᱹᱞᱤ ᱠᱟᱛᱮ ᱠᱚ ᱫᱚᱦᱚᱭᱮᱫ ᱠᱚᱣᱟ, ᱵᱟᱹᱲᱤᱡᱚᱜ ᱠᱟᱱᱟ᱾ ᱟᱫᱚ ᱚᱱᱟ ᱡᱤᱱᱤᱥ ᱫᱚ ᱵᱩᱰᱷᱟᱹᱱ ᱢᱟᱨᱰᱤ ᱟᱡ ᱞᱮᱠᱟᱭ ᱥᱟᱢᱟᱝ ᱠᱮᱜᱼᱟ᱾ ᱟᱫᱚ ᱚᱱᱟ ᱫᱚ ᱵᱟᱹᱲᱤᱡ ᱫᱚ ᱵᱟᱭ ᱥᱟᱢᱟᱝ ᱟᱠᱟᱫ, ᱴᱷᱤᱠ ᱜᱮᱭᱟ ᱟᱡᱟᱜ ᱦᱤᱥᱟᱹᱵ ᱛᱮᱫᱚ, ᱞᱮᱠᱤᱱ ᱤᱧᱟᱹᱜ ᱦᱤᱥᱟᱹᱵ ᱛᱮ ᱛᱷᱚᱲᱟ ᱚᱱᱟᱨᱮ ᱥᱩᱫᱷᱟᱹᱨ ᱞᱮᱠᱷᱟᱱ ᱵᱮᱥ ᱠᱚᱜᱼᱟ᱾ ᱚᱱᱟ ᱠᱟᱛᱷᱟ ᱜᱮ ᱟᱵᱚᱣᱟᱜ ᱡᱩᱢ ᱢᱤᱴᱤᱝ ᱨᱮ ᱢᱤᱫ ᱫᱤᱱ ᱤᱧ ᱥᱟᱢᱟᱝ ᱞᱟᱜᱼᱟ᱾ ᱟᱫᱚ ᱤᱧ ᱱᱤᱱᱟᱹᱜ ᱜᱤᱧ ᱢᱮᱱᱟ, ᱡᱮᱥᱮ ᱯᱚᱨᱤᱵᱟᱨ ᱨᱮᱦᱚᱸ ᱡᱟᱦᱟᱱ ᱠᱟᱛᱷᱟ ᱠᱚ ᱪᱮᱛᱟᱱ ᱞᱟᱛᱟᱨ ᱦᱩᱭᱩᱜᱼᱟ, ᱟᱨᱦᱚᱸ ᱚᱱᱟ ᱠᱚᱫᱚ ᱵᱟᱵᱚ ᱥᱟᱵᱟ᱾ ᱚᱱᱠᱟᱜᱮ ᱥᱚᱢᱟᱡᱽ, ᱱᱤᱛ ᱫᱚ ᱥᱮᱸᱜᱮᱞ ᱥᱚᱢᱟᱡᱽ ᱠᱟᱱᱟ ᱛᱟᱵᱚ, ᱟᱹᱰᱤ ᱢᱟᱨᱟᱝ ᱥᱚᱢᱟᱡᱽ᱾ ᱟᱨ ᱟᱯᱮ ᱡᱮᱛᱮ ᱟᱯᱮᱭᱟᱜ ᱵᱚᱦᱩᱢᱩᱞᱞᱚ ᱥᱚᱢᱚᱭ, ᱮᱱᱟᱨᱡᱤ ᱯᱮ ᱮᱢᱮᱜᱼᱟ᱾ ᱟᱫᱚ ᱤᱧᱟᱹᱜ ᱠᱟᱹᱢᱤ ᱫᱚ ᱱᱚᱣᱟ ᱠᱟᱱᱟ᱾ ᱟᱨᱦᱚᱸ ᱢᱚᱱᱮ ᱠᱮᱴᱮᱡ ᱠᱟᱛᱮ ᱠᱟᱹᱢᱤ ᱢᱟ᱾ ᱱᱩᱭ ᱫᱚ ᱟᱹᱰᱤ ᱨᱟᱱᱰᱟᱢ ᱯᱞᱮᱭᱟᱨ ᱠᱟᱱᱟᱭ ᱛᱟᱵᱚ, ᱡᱟᱭᱡᱩᱜᱽ ᱟᱵᱚᱣᱟᱜ ᱟᱹᱫᱤᱵᱟᱹᱥᱤ ᱥᱚᱢᱟᱡᱽ ᱞᱟᱹᱜᱤᱫ, ᱦᱟᱥᱟ ᱞᱟᱹᱜᱤᱫ, ᱵᱷᱟᱥᱟ ᱞᱟᱹᱜᱤᱫ, ᱫᱤᱥᱚᱢ ᱞᱟᱹᱜᱤᱫ ᱠᱟᱹᱢᱤ ᱨᱮ ᱢᱮᱱᱟᱭᱟ, ᱱᱤᱛ ᱦᱚᱸᱭ ᱠᱟᱹᱢᱤ ᱠᱟᱱᱟ ᱟᱨᱮ ᱠᱟᱹᱢᱤ ᱜᱮᱭᱟ, ᱯᱟᱹᱛᱭᱟᱹᱣ ᱢᱮᱱᱟᱜᱼᱟ᱾ ᱟᱨ ᱡᱩᱫᱤ ᱡᱟᱦᱟᱱᱟᱜ ᱢᱚᱱᱮ ᱫᱩᱠ ᱟᱠᱟᱱ ᱠᱷᱟᱱ, ᱚᱱᱟ ᱞᱟᱹᱜᱤᱫ ᱫᱚ ᱤᱧ ᱥᱮᱫ ᱠᱷᱚᱱ ᱤᱠᱟᱹᱧ ᱠᱷᱚᱡᱚᱜᱼᱟ᱾ ᱪᱤᱠᱟᱹᱛᱮ ᱟᱯᱮ ᱠᱚᱜᱮ ᱡᱮᱛᱮ ᱦᱚᱲ, ᱡᱮᱥᱮ ᱤᱧ ᱢᱟ ᱱᱤᱛ ᱱᱚᱝᱠᱟ 2004 ᱦᱟᱹᱵᱤᱡ ᱢᱮᱢᱵᱟᱨ ᱚᱯᱷ ᱯᱟᱨᱞᱤᱭᱟᱢᱮᱱᱴ ᱤᱧ ᱛᱟᱦᱮᱸ ᱠᱟᱱᱟ, ᱤᱱᱟᱹ ᱛᱟᱭᱚᱢ ᱱᱤᱛ ᱱᱚᱜᱼᱚᱭ ᱟᱹᱰᱤ ᱥᱮᱨᱢᱟ ᱦᱩᱭᱮᱱᱟ, ᱮᱢᱮᱞᱮ ᱮᱢᱯᱤ ᱵᱟᱝ ᱠᱟᱱᱟ, ᱤᱧᱟᱹᱜ ᱫᱚ ᱵᱤᱡᱽᱱᱮᱥ ᱵᱮᱯᱟᱨ ᱠᱚ ᱵᱟᱹᱱᱩᱜᱼᱟ, ᱞᱮᱠᱤᱱ ᱥᱚᱢᱟᱡᱽ ᱨᱮᱭᱟᱜ ᱫᱩᱞᱟᱹᱲ ᱢᱮᱱᱟᱜ ᱛᱮ ᱦᱚᱲ ᱟᱹᱰᱤ ᱜᱟᱱ ᱠᱚ ᱵᱤᱨᱳᱫᱤᱧ ᱨᱮᱦᱚᱸ, ᱦᱤᱥᱟᱹ ᱥᱩᱭᱟᱹ ᱛᱮ ᱪᱮ ᱡᱟᱦᱟᱱ ᱠᱟᱨᱚᱱ ᱛᱮ ᱪᱮ ᱵᱟᱠᱷᱟᱱ ᱵᱷᱳᱴ ᱵᱟᱠᱚ ᱤᱢᱟᱹᱧ ᱨᱮᱦᱚᱸ, ᱪᱮ ᱤᱧᱟᱹᱜ ᱠᱚ ᱥᱟᱢᱟᱡᱤᱠ ᱵᱚᱦᱤᱥᱠᱟᱨ ᱨᱮᱦᱚᱸ, ᱤᱧᱤᱧ ᱵᱟᱰᱟᱭᱟ ᱡᱮ ᱯᱟᱞᱮᱫ ᱵᱚᱸᱜᱟ ᱵᱩᱨᱩ ᱠᱚ ᱤᱧ ᱴᱷᱮᱱ ᱜᱮ ᱚᱱᱟ ᱫᱟᱲᱮ ᱟᱨ ᱜᱚᱲᱚ ᱠᱚ ᱮᱢ ᱟᱠᱟᱫᱼᱟ᱾ ᱡᱮ ᱵᱷᱟᱨᱚᱛ ᱨᱮᱱ ᱟᱹᱫᱤᱵᱟᱹᱥᱤ ᱠᱚ, ᱫᱷᱟᱹᱨᱛᱤ ᱨᱮᱱ ᱟᱹᱫᱤᱵᱟᱹᱥᱤ ᱠᱚ ᱢᱤᱫᱴᱟᱝ ᱢᱟᱨᱜᱚ ᱫᱚᱨᱥᱚᱱᱤᱧ ᱮᱢ ᱫᱟᱲᱮᱭᱟᱠᱚᱣᱟ᱾ ᱟᱨ ᱚᱱᱟ ᱠᱟᱹᱢᱤ ᱨᱮ ᱟᱯᱮ ᱠᱚᱦᱚᱸ ᱯᱩᱨᱟᱹ ᱯᱮ ᱜᱚᱲᱚᱣᱟᱹᱧ ᱠᱟᱱᱟ᱾ ᱟᱫᱚ ᱫᱮᱞᱟ ᱵᱚᱱ ᱡᱮᱛᱮ ᱦᱚᱲ ᱜᱮ ᱟᱞᱚ ᱵᱚ ᱞᱟᱸᱜᱟᱜ ᱢᱟ, ᱟᱞᱚ ᱵᱚ ᱛᱷᱟᱠᱟᱜ ᱢᱟ, ᱟᱞᱚ ᱵᱚ ᱟᱹᱲᱤᱥᱚᱜ ᱢᱟ᱾ ᱯᱨᱚᱛᱤᱫᱤᱱ ᱟᱵᱚ ᱢᱤᱫᱴᱟᱝ ᱱᱟᱣᱟ ᱥᱚᱝᱠᱚᱞᱯᱚ ᱦᱟᱛᱟᱣ ᱢᱟ ᱡᱮ ᱱᱤᱛ ᱫᱚ ᱨᱟᱱ ᱵᱚ ᱧᱟᱢ ᱠᱮᱜᱼᱟ, ᱟᱹᱫᱤᱵᱟᱹᱥᱤ ᱥᱚᱢᱟᱡᱽ ᱵᱚ ᱵᱟᱧᱪᱟᱣ ᱫᱟᱲᱮᱭᱟᱜᱼᱟ, ᱥᱟᱢᱟᱡᱤᱠ ᱨᱩᱯ ᱛᱮᱦᱚᱸ, ᱫᱷᱟᱨᱢᱤᱠ ᱨᱩᱯ ᱛᱮᱦᱚᱸ, ᱨᱟᱡᱽᱱᱤᱛᱤᱠ ᱨᱩᱯ ᱛᱮᱦᱚᱸ, ᱟᱨᱛᱷᱤᱠ ᱨᱩᱯ ᱛᱮᱦᱚᱸ᱾ ᱟᱫᱚ ᱱᱚᱣᱟ ᱡᱩᱢᱤᱫ ᱠᱟᱹᱢᱤ ᱟᱨ ᱱᱚᱣᱟ ᱨᱮᱭᱟᱜ ᱠᱟᱹᱢᱤ ᱦᱚᱨᱟ ᱱᱚᱜᱼᱚᱭ ᱟᱵᱚ ᱴᱷᱮᱱ ᱢᱮᱱᱟᱜᱼᱟ ᱟᱨ ᱟᱹᱰᱤ ᱵᱮᱥ ᱵᱚ ᱠᱟᱹᱢᱤ ᱠᱟᱱᱟ᱾ ᱢᱩᱪᱟᱹᱫ ᱨᱮ ᱢᱤᱫᱴᱟᱝ ᱠᱟᱛᱷᱟ, ᱵᱷᱟᱨᱚᱛ ᱥᱚᱨᱠᱟᱨ ᱱᱤᱭᱩ ᱫᱤᱞᱞᱤᱧ ᱚᱞᱟᱫ ᱛᱮ ᱛᱟᱦᱮᱸᱫ ᱡᱮ ᱟᱯᱮ ᱥᱟᱱᱛᱟᱞᱤ ᱯᱟᱹᱨᱥᱤ ᱨᱮ ᱧᱩᱛᱩᱢ ᱛᱮ ᱚᱱᱚᱞᱤᱭᱟᱹ ᱠᱚ ᱥᱤᱨᱯᱟᱹ ᱯᱮ ᱮᱢᱟ ᱠᱚ ᱠᱟᱱᱟ, ᱟᱫᱚ ᱪᱮᱫ ᱞᱟᱹᱜᱤᱫ ᱯᱮ ᱮᱢᱟ ᱠᱚ ᱠᱟᱱᱟ? ᱥᱚᱢᱟᱡᱽ ᱥᱩᱥᱟᱹᱨ ᱞᱟᱹᱜᱤᱫ ᱪᱮ ᱟᱭᱥᱟ ᱜᱮ ᱠᱷᱟᱱᱟ ᱯᱩᱨᱛᱤ ᱞᱟᱹᱜᱤᱫ, ᱪᱮ ᱱᱩᱠᱩ ᱥᱟᱱᱛᱟᱞᱤ ᱵᱷᱟᱥᱟ ᱠᱳᱴᱟ ᱨᱮᱦᱚᱸ ᱠᱤᱪᱷᱩ ᱜᱟᱱ ᱵᱚ ᱮᱢᱟ ᱠᱚᱣᱟ? ᱟᱫᱚ ᱚᱱᱟ ᱨᱮᱭᱟᱜ ᱩᱛᱛᱚᱨ ᱱᱚᱜᱼᱚᱭ 3 ᱮᱯᱨᱤᱞ ᱠᱚ ᱵᱷᱮᱡᱟ ᱠᱮᱜᱼᱟ ᱫᱤᱞᱞᱤ ᱠᱷᱚᱱ, ᱢᱟᱱᱮ 3 ᱢᱟᱹᱭ ᱛᱟᱹᱨᱤᱠᱷ ᱨᱮ᱾ ᱟᱫᱚ ᱩᱱᱠᱩ ᱠᱚ ᱚᱞ ᱠᱮᱜᱼᱟ, ᱜᱚᱢᱠᱮ ᱥᱟᱞᱠᱷᱟᱱ ᱢᱩᱨᱢᱩ, ᱟᱢ ᱡᱟᱦᱟᱸᱢ ᱢᱮᱱᱮᱜᱼᱟ ᱡᱮ ᱥᱟᱦᱤᱛᱭᱚ ᱫᱚ ᱥᱚᱢᱟᱡᱽ ᱨᱮᱭᱟᱜ ᱟᱹᱨᱥᱤ ᱠᱟᱱᱟ, ᱥᱚᱢᱟᱡᱽ ᱨᱮᱭᱟᱜ ᱵᱟᱹᱲᱤᱡᱟᱜ ᱠᱚ ᱧᱮᱞ ᱚᱰᱚᱠᱚᱜ ᱫᱚᱨᱠᱟᱨ ᱟᱨ ᱚᱱᱟ ᱠᱚ ᱥᱩᱥᱟᱹᱨ ᱨᱮᱭᱟᱜ ᱦᱚᱨ ᱰᱟᱦᱟᱨ ᱞᱟᱹᱭ ᱫᱚᱨᱠᱟᱨ, ᱚᱱᱟᱜᱮ ᱥᱟᱦᱤᱛᱭᱚ ᱫᱚ᱾ ᱟᱫᱚ ᱟᱞᱮ ᱟᱢᱟᱜ ᱵᱤᱪᱟᱹᱨ ᱥᱟᱞᱟᱜ ᱯᱩᱨᱟᱹ ᱥᱚᱦᱢᱚᱛᱤ ᱢᱮᱱᱟᱜ ᱞᱮᱭᱟ ᱟᱨ ᱞᱮ ᱟᱥᱚᱜᱼᱟ ᱥᱟᱱᱛᱟᱞᱤ ᱵᱷᱟᱥᱟ ᱥᱟᱦᱤᱛᱭᱚ ᱨᱮᱦᱚᱸ ᱚᱱᱠᱟᱱ ᱡᱤᱱᱤᱥ ᱠᱚᱜᱮ ᱚᱞ ᱨᱟᱠᱟᱵ ᱢᱟ᱾ ᱟᱫᱚ ᱱᱚᱣᱟ ᱪᱤᱴᱷᱤ ᱢᱟᱫᱽᱫᱷᱚᱢ ᱛᱮ ᱤᱧᱤᱧ ᱢᱮᱱᱟ, ᱟᱵᱚᱨᱮᱱ ᱛᱤᱱᱟᱹᱜ ᱜᱟᱱ ᱮᱠᱟᱰᱮᱢᱤ ᱡᱤᱛᱠᱟᱹᱨ ᱟᱠᱟᱱ ᱞᱮᱠᱷᱚᱠ ᱠᱚ, ᱠᱚᱵᱤ ᱠᱚᱦᱚᱸ ᱟᱵᱚ ᱥᱚᱢᱯᱚᱨᱠᱚ ᱫᱚᱨᱠᱟᱨ᱾ ᱪᱮᱛᱟ ᱵᱚ ᱪᱮᱫ ᱠᱚᱯᱮ ᱚᱞᱮᱜᱼᱟ? ᱥᱚᱢᱟᱡᱽ ᱨᱮᱢᱟ ᱱᱚᱣᱟ ᱵᱟᱹᱲᱤᱡᱟᱜ ᱠᱚ ᱥᱩᱥᱟᱹᱨ ᱨᱮᱭᱟᱜ ᱠᱟᱛᱷᱟ ᱜᱮ ᱵᱟᱭ ᱨᱟᱠᱟᱵ ᱠᱟᱱᱟ ᱟᱯᱮ ᱥᱮᱫ ᱠᱷᱚᱡ ᱦᱚᱸ᱾ ᱟᱫᱚ ᱦᱚᱞᱟ ᱜᱮ ᱟᱵᱚᱭᱤᱡ ᱢᱤᱫᱴᱟᱝ ᱡᱩᱢ ᱢᱤᱴᱤᱝ ᱨᱮ ᱥᱮᱞᱮᱫ ᱟᱠᱟᱱ ᱨᱟᱢᱡᱤᱛ ᱢᱩᱨᱢᱩ ᱯᱟᱞᱮᱫ, ᱩᱱᱤ ᱢᱮᱱᱮᱫ ᱛᱟᱦᱮᱸᱫ, ᱱᱩᱠᱩ ᱰᱟᱨᱢᱟ ᱠᱚ ᱪᱮᱫ ᱠᱚᱠᱚ ᱵᱮᱱᱟᱣᱮᱫᱼᱟ, ᱱᱩᱠᱩ ᱦᱚᱸᱵᱚ ᱡᱮᱨᱮᱫ ᱠᱚᱣᱟ᱾ ᱟᱫᱚ ᱴᱷᱤᱠ ᱜᱮ ᱢᱮᱱᱮᱫᱼᱟ ᱢᱮᱱ ᱫᱚ, ᱞᱮᱠᱤᱱ ᱠᱟᱛᱷᱟ ᱱᱚᱝᱠᱟᱜ ᱠᱟᱱᱟ ᱛᱚ, ᱪᱮ ᱰᱨᱟᱢᱟ ᱵᱮᱱᱟᱣ ᱠᱚᱦᱚᱸ, ᱥᱟᱱᱛᱟᱞᱤ ᱵᱷᱟᱥᱟ ᱨᱮ ᱚᱱᱚᱞᱤᱭᱟᱹ ᱠᱚᱦᱚᱸ, ᱪᱮ ᱟᱵᱚᱨᱮᱱ ᱰᱟᱠᱛᱟᱨ, ᱤᱧᱡᱤᱱᱤᱭᱟᱨ, ᱚᱯᱷᱤᱥᱟᱨ ᱠᱚᱦᱚᱸ, ᱡᱮᱛᱮ ᱢᱮᱡᱤᱠᱟᱞ ᱫᱩᱱᱤᱭᱟᱹ ᱨᱮᱱ ᱦᱚᱲ ᱠᱚ ᱥᱟᱸᱜᱮᱭᱟ, ᱞᱚᱡᱤᱠᱟᱞ ᱦᱚᱲ ᱠᱚ ᱵᱟᱝ ᱠᱟᱱᱟ᱾ ᱤᱱᱟᱹᱠᱷᱟᱱ ᱩᱱᱠᱩᱣᱟᱜ ᱩᱭᱦᱟᱹᱨ ᱵᱤᱪᱟᱹᱨ ᱨᱮᱫᱚ, ᱟᱠᱚᱣᱟᱜ ᱰᱨᱟᱢᱟ ᱨᱮ, ᱟᱠᱚᱣᱟᱜ ᱚᱞ ᱨᱮ ᱚᱱᱟ ᱨᱩᱢᱩᱜ ᱵᱩᱞᱩᱜ, ᱮᱱᱮᱡ ᱥᱮᱨᱮᱧ, ᱡᱚᱢ ᱧᱩ ᱠᱚᱜᱮ ᱛᱟᱦᱮᱱᱟ᱾ ᱪᱮᱫ ᱞᱮᱠᱟᱛᱮ ᱵᱚ ᱡᱩᱢᱤᱫᱚᱜᱼᱟ, ᱪᱮᱫ ᱞᱮᱠᱟᱛᱮ ᱥᱚᱢᱟᱡᱽ ᱨᱮᱭᱟᱜ ᱵᱟᱹᱲᱤᱡᱟᱜ ᱠᱚᱵᱚ ᱵᱟᱹᱜᱤᱭᱟ ᱪᱟᱵᱟᱭᱟ, ᱪᱮᱫ ᱞᱮᱠᱟᱛᱮ ᱞᱟᱜᱮ ᱞᱟᱜᱮ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱠᱚᱵᱚ ᱵᱟᱧᱪᱟᱣᱟ, ᱚᱱᱟ ᱠᱟᱛᱷᱟ ᱠᱚᱫᱚ ᱵᱟᱭ ᱛᱟᱦᱮᱱᱟ᱾ ᱟᱫᱚ ᱱᱚᱣᱟ ᱦᱚᱸ ᱟᱵᱚ ᱞᱟᱹᱜᱤᱫ ᱟᱹᱰᱤ ᱫᱩᱠ ᱨᱮᱭᱟᱜ ᱠᱟᱛᱷᱟ ᱠᱟᱱ ᱜᱮᱭᱟ᱾ ᱟᱫᱚ ᱱᱚᱣᱟ ᱪᱤᱴᱷᱤ ᱟᱠᱟᱨ ᱛᱮ ᱤᱧ ᱱᱩᱠᱩ ᱥᱟᱦᱤᱛᱭᱚ ᱮᱠᱟᱰᱮᱢᱤ ᱢᱤᱫ ᱞᱮᱠᱟ ᱫᱚᱧ ᱛᱷᱚᱲᱟᱧ ᱦᱚᱴᱚᱨ ᱟᱠᱟᱫ ᱠᱚᱣᱟ ᱡᱮ ᱪᱮᱫ ᱠᱚᱠᱚ ᱚᱞᱮᱜᱼᱟ ᱟᱹᱣᱲᱤ ᱛᱷᱟᱹᱣᱲᱤ ᱟᱯᱮ ᱯᱮ ᱮᱢᱟ ᱠᱚ ᱠᱟᱱᱟ᱾ ᱟᱫᱚ ᱱᱤᱛ ᱫᱚᱠᱚ ᱯᱟᱲᱦᱟᱣ ᱠᱟᱛᱮ ᱟᱠᱚ ᱦᱚᱸ ᱚᱞ ᱨᱩᱣᱟᱹᱲ ᱠᱮᱜᱼᱟ ᱠᱚ ᱡᱮ ᱥᱟᱞᱠᱷᱟᱱ ᱢᱩᱨᱢᱩ ᱡᱟᱦᱟᱸᱭ ᱢᱮᱱᱮᱜᱼᱟ ᱮᱠᱫᱚᱢ ᱴᱷᱤᱠ ᱮ ᱢᱮᱱᱮᱜᱼᱟ᱾ ᱟᱫᱚ ᱤᱱᱟᱹ ᱠᱷᱟᱱ ᱱᱟ ᱱᱮᱠᱥᱴ ᱴᱟᱭᱤᱢ ᱠᱷᱚᱡ ᱫᱚᱠᱚ ᱵᱤᱪᱟᱹᱨ ᱧᱚᱜ ᱜᱮᱭᱟ᱾ ᱟᱫᱚ ᱩᱱᱠᱩ ᱫᱤᱞᱞᱤ ᱣᱟᱞᱟ ᱠᱚ ᱵᱤᱪᱟᱹᱨ, ᱟᱵᱚ ᱦᱚᱸ ᱱᱚᱣᱟ ᱪᱮᱛᱟᱱ ᱨᱮ ᱵᱤᱪᱟᱹᱨ ᱫᱚᱨᱠᱟᱨ᱾ ᱟᱨ ᱵᱤᱪᱟᱹᱨ ᱠᱟᱛᱮ ᱱᱩᱠᱩ ᱦᱚᱸ ᱱᱚᱣᱟ ᱟᱹᱫᱤᱵᱟᱹᱥᱤ ᱥᱚᱢᱟᱡᱽ ᱵᱟᱧᱪᱟᱣ ᱠᱟᱹᱢᱤ ᱥᱮᱫ ᱵᱚ ᱰᱷᱟᱠᱟ ᱥᱚᱡᱷᱮ ᱫᱟᱲᱮᱭᱟᱠᱚ ᱠᱷᱟᱱ ᱵᱮᱥᱚᱜᱚᱜᱼᱟ᱾